ᱩᱱᱠᱩ ᱠᱚ ᱟᱹᱥᱩᱞ ᱠᱩᱸᱰᱨᱤ ᱥᱮᱵᱮᱫ ᱡᱤᱣᱤ ᱠᱚ ᱵᱮᱱᱟᱣ ᱮᱱᱟ ᱩᱱᱠᱩ, ᱟᱨ ᱟᱵᱚᱨᱮᱱ ᱦᱚᱲ ᱠᱚ ᱯᱟᱹᱥᱤ ᱦᱚᱪᱚ ᱠᱮᱫ ᱠᱚᱣᱟ᱾ ᱯᱨᱚᱛᱮᱠ ᱵᱩᱛᱷ ᱨᱮᱠᱚ ᱦᱚᱨᱦᱚ ᱠᱮᱜᱼᱟ ᱟᱨ ᱯᱩᱭᱥᱟᱹ ᱠᱚ ᱮᱢᱟᱫ ᱠᱚᱣᱟ, ᱱᱮ ᱱᱚᱣᱟ ᱨᱮ ᱮᱢ ᱯᱮ, ᱱᱮ ᱱᱚᱣᱟ ᱨᱮ ᱮᱢ ᱯᱮ, ᱟᱹᱰᱤᱜᱟᱱ ᱵᱷᱩᱞᱟᱹ ᱵᱷᱩᱞᱤ ᱠᱟᱛᱮ᱾ ᱪᱮᱠᱟᱭᱟᱢ, ᱟᱵᱚᱨᱮᱱ ᱠᱚ ᱢᱩᱨᱩᱠ ᱜᱮᱭᱟ᱾ ᱩᱱᱠᱩ ᱵᱷᱟᱹᱲᱩᱣᱟᱹ, ᱩᱱᱠᱩ ᱟᱵᱚ ᱡᱟᱹᱛ ᱨᱮᱱ, ᱟᱵᱚᱨᱮᱱ ᱡᱟᱹᱛᱤ ᱨᱮᱱ, ᱥᱟᱱᱛᱟᱲ ᱨᱮᱱ ᱟᱹᱫᱤᱵᱟᱹᱥᱤ ᱠᱚ ᱠᱟᱱᱟ ᱠᱚ ᱩᱱᱠᱩ᱾ ᱩᱱᱠᱩ ᱯᱨᱚᱛᱤ ᱦᱩᱸᱥᱤᱭᱟᱨ ᱯᱮ ᱛᱟᱦᱮᱱᱟ᱾ ᱩᱱᱠᱩ ᱠᱷᱟᱹᱛᱤᱨ ᱛᱮ ᱱᱚᱣᱟ ᱮᱴᱠᱮᱴᱚᱬᱮ ᱥᱤᱨᱡᱚᱜ ᱠᱟᱱᱟ᱾ ᱩᱱᱠᱩ ᱠᱷᱟᱹᱛᱤᱨ ᱛᱮ᱾ ᱩᱱᱠᱩ ᱡᱩᱫᱤ ᱦᱩᱱᱟᱹᱝ ᱱᱚᱝᱠᱟ ᱟᱡ ᱡᱤᱛᱠᱟᱹᱨ ᱞᱟᱹᱜᱤᱫ ᱯᱩᱭᱥᱟᱹ ᱵᱟᱠᱚ ᱥᱟᱵ ᱠᱮᱭᱟ ᱟᱨ ᱵᱟᱠᱚ ᱪᱷᱩᱴᱟᱹᱣ ᱠᱚᱜᱼᱟ, ᱮᱱᱠᱷᱟᱡ ᱫᱚ ᱦᱩᱱᱟᱹᱝ ᱱᱚᱣᱟ ᱜᱷᱚᱴᱚᱱ ᱫᱚ ᱵᱟᱭ ᱦᱩᱭ ᱠᱚᱜᱼᱟ᱾ ᱪᱮᱠᱟᱛᱮ? ᱩᱱᱤ ᱫᱚ ᱦᱮᱨᱟᱣ ᱠᱚᱜ ᱫᱚ ᱪᱮᱠᱟᱭ ᱦᱩᱭᱩᱜᱼᱟ? ᱛᱮᱦᱮᱧ ᱩᱱᱠᱩ ᱜᱮ ᱢᱟᱨᱟᱝ ᱫᱟᱭᱤ, ᱩᱱᱠᱩ ᱜᱮ ᱢᱟᱨᱟᱝ ᱫᱩᱥᱤᱠᱟᱹᱨᱤ, ᱡᱟᱦᱟᱸᱭ ᱠᱚ ᱛᱮᱦᱮᱧ ᱩᱱᱠᱩ ᱡᱤᱛᱠᱟᱹᱨ ᱞᱟᱹᱜᱤᱫ ᱠᱚ, ᱩᱱᱤ ᱢᱳᱫᱤ ᱥᱟᱦᱮᱵᱽ ᱡᱤᱛᱠᱟᱹᱨ ᱞᱟᱹᱜᱤᱫ ᱯᱩᱭᱥᱟᱹ ᱠᱚ ᱥᱟᱵ ᱠᱮᱜᱼᱟ, ᱟᱵᱚᱨᱮᱱ ᱦᱚᱲ ᱠᱚ ᱮᱱᱮᱡ ᱠᱮᱫ ᱠᱚᱣᱟ, ᱦᱮᱸ, ᱟᱨ ᱵᱷᱳᱴ ᱠᱚ ᱠᱤᱨᱤᱧ ᱠᱟᱛᱮ ᱠᱚ ᱮᱢ ᱦᱚᱪᱚ ᱠᱮᱫ ᱠᱚᱣᱟ᱾ ᱩᱱᱠᱩ ᱤᱧ ᱱᱤᱛᱚᱜ ᱤᱧ ᱠᱩᱞᱤ ᱠᱚᱣᱟ, ᱟᱯᱮ ᱯᱮ ᱠᱤᱥᱟᱹᱬ ᱮᱱᱛᱮ? ᱚᱱᱟ ᱯᱩᱭᱥᱟᱹ ᱛᱮᱯᱮ ᱠᱤᱥᱟᱹᱬ ᱮᱱᱟ ᱥᱮ ᱚᱱᱠᱟ ᱜᱮ ᱢᱮᱱᱟᱜ ᱟᱠᱟᱫ ᱯᱮᱭᱟ ᱦᱟᱭ ᱦᱟᱭ ᱰᱷᱟᱱ ᱰᱷᱟᱱ? ᱧᱩ ᱦᱟᱺᱰᱤ ᱧᱩ ᱯᱟᱹᱣᱨᱟᱹ ᱯᱮ ᱧᱟᱢ ᱠᱮᱜᱼᱟ, ᱛᱤᱱᱟᱹᱜ ᱪᱮᱫ ᱯᱮ ᱪᱮᱠᱟ ᱠᱮᱜᱼᱟ? ᱵᱟᱯᱮ ᱴᱷᱤᱠᱟᱹ ᱫᱟᱲᱮᱭᱟᱜ ᱠᱟᱱᱟ᱾ ᱟᱯᱮ ᱠᱷᱟᱹᱛᱤᱨ ᱛᱤᱱᱟᱹᱜ ᱜᱟᱱ ᱯᱩᱭᱥᱟᱹ ᱥᱟᱵ ᱠᱮᱫ ᱠᱷᱟᱹᱛᱤᱨ ᱛᱤᱱᱟᱹᱜ ᱢᱟᱨᱟᱝ ᱥᱟᱶᱛᱟ ᱪᱮᱛᱟᱱ ᱨᱮ, ᱡᱟᱹᱛᱤ ᱪᱮᱛᱟᱱ ᱨᱮ ᱚᱥᱩᱵᱤᱫᱷᱟ ᱦᱩᱭᱩᱜ ᱠᱟᱱᱟ᱾ ᱛᱚ ᱩᱱᱤ ᱚᱱᱠᱟᱱ ᱯᱨᱚᱛᱤ ᱥᱚᱛᱚᱨᱠᱚ ᱯᱮ ᱛᱟᱦᱮᱱᱟ, ᱚᱱᱠᱟᱱ ᱯᱨᱚᱛᱤ ᱥᱚᱛᱚᱨᱠᱚ ᱯᱮ ᱛᱟᱦᱮᱱᱟ᱾ ᱡᱩᱫᱤ ᱯᱮ ᱫᱷᱚᱨᱟ ᱠᱚᱣᱟ, ᱮᱱᱠᱷᱟᱱ ᱫᱚ ᱛᱚᱞ ᱠᱚᱯᱮ ᱞᱟᱹᱴᱤᱡ ᱛᱮ, ᱛᱟᱠᱤ ᱮᱴᱟᱜ ᱠᱚ ᱦᱚᱲ ᱠᱚ ᱴᱷᱤᱠᱟᱹᱭ ᱢᱟ ᱡᱮ ᱦᱚᱲ ᱠᱚ ᱨᱟᱸᱜᱟᱣ ᱮᱱᱟ ᱢᱮᱱᱛᱮ ᱱᱤᱛᱚᱜ ᱫᱚ, ᱦᱚᱲ ᱠᱚ ᱪᱤᱨᱜᱟᱹᱞ ᱮᱱᱟ ᱢᱮᱱᱛᱮ ᱱᱤᱛᱚᱜ ᱫᱚ, ᱦᱚᱲ ᱮᱲᱮ ᱠᱟᱛᱷᱟ ᱛᱮ ᱵᱟᱠᱚ ᱪᱟᱞᱟᱜᱼᱟ, ᱯᱩᱭᱥᱟᱹ ᱛᱮ ᱵᱟᱠᱚ ᱟᱹᱠᱷᱨᱤᱧᱚᱜᱼᱟ ᱢᱮᱱᱛᱮ᱾ ᱟᱨ ᱩᱱᱠᱩ ᱦᱚᱸᱧ ᱱᱮᱦᱚᱨ ᱠᱚᱣᱟ, ᱠᱚᱞᱮᱡᱽ ᱠᱚᱲᱟ ᱠᱩᱲᱤ ᱠᱚ, ᱠᱚᱞᱮᱡᱽ ᱠᱚᱲᱟ ᱠᱩᱲᱤ ᱠᱚ, ᱱᱟᱯᱟᱭ ᱛᱮ ᱚᱞᱚᱜ ᱯᱮ᱾ ᱟᱹᱰᱤ ᱥᱟᱨᱦᱟᱣ ᱚᱱᱟ ᱞᱟᱹᱜᱤᱫ ᱫᱚ᱾ ᱰᱚᱠᱴᱚᱨ, ᱤᱧᱡᱤᱱᱤᱭᱟᱨ, ᱮᱠᱫᱚᱢ ᱥᱚᱠᱛᱚ ᱰᱷᱮᱨ ᱚᱞᱚᱜ ᱯᱮ᱾ ᱵᱟᱵᱟ ᱥᱟᱦᱮᱵᱽ ᱟᱢᱵᱮᱫᱠᱚᱨ ᱦᱚᱸ ᱥᱮᱴᱮᱨᱮ ᱯᱮ᱾ ᱤᱠᱷᱟᱹᱱ ᱦᱚᱠ ᱟᱨ ᱟᱹᱭᱫᱟᱹᱨᱤ ᱛᱟᱵᱚᱱ ᱩᱭᱦᱟᱹᱨ ᱛᱟᱵᱚᱱ ᱯᱮ᱾ ᱥᱚᱝᱵᱤᱫᱷᱟᱱ ᱨᱮᱱᱟᱜ ᱨᱟᱭ, ᱥᱚᱝᱵᱤᱫᱷᱟᱱ ᱨᱮᱱᱟᱜ ᱱᱤᱛᱤ, ᱥᱚᱝᱵᱤᱫᱷᱟᱱ ᱨᱮᱱᱟᱜ ᱦᱚᱠ ᱟᱨ ᱟᱹᱭᱫᱟᱹᱨᱤ ᱩᱭᱦᱟᱹᱨ ᱛᱟᱵᱚᱱ ᱯᱮ᱾ ᱟᱨ ᱵᱟᱝᱠᱷᱟᱱ ᱪᱮᱫ ᱞᱟᱹᱜᱤᱫ ᱯᱮ ᱚᱞᱚᱜ ᱠᱟᱱᱟ? ᱪᱮᱠᱟᱭᱟᱢ ᱚᱱᱟ ᱚᱞ? ᱪᱮᱠᱟᱭᱟᱢ? ᱵᱟᱠᱥᱟ ᱨᱮᱢ ᱫᱚᱦᱚ ᱠᱟᱛᱮ ᱪᱮᱠᱟᱭᱟᱢ? ᱪᱟᱹᱠᱨᱤ ᱢᱟᱭ ᱪᱟᱵᱟᱭᱮᱫ ᱵᱟᱹᱭ ᱵᱟᱹᱭ ᱛᱮ, ᱵᱟᱹᱭ ᱵᱟᱹᱭ ᱛᱮ ᱪᱟᱹᱠᱨᱤ ᱢᱟᱭ ᱚᱪᱚᱜ ᱪᱟᱵᱟ ᱠᱮᱜᱼᱟ, ᱠᱚᱢ ᱪᱟᱵᱟ ᱠᱮᱜᱼᱟ, ᱚᱪᱚᱜ ᱪᱟᱵᱟ ᱠᱮᱜᱼᱟᱭ᱾ ᱟᱨ ᱱᱚᱛᱮ ᱨᱤᱡᱟᱨᱵᱷᱮᱥᱚᱱ ᱦᱚᱸ ᱚᱪᱚᱜ ᱜᱮᱭᱟ᱾ ᱟᱢᱮᱢ ᱪᱮᱠᱟᱭᱟ? ᱚᱞ ᱠᱟᱛᱮᱢ ᱪᱮᱠᱟᱭᱟ? ᱥᱩᱢᱟᱹᱱ ᱵᱤᱨ ᱥᱚᱲᱮ ᱜᱮᱢ ᱜᱟᱱᱚᱜᱼᱟ᱾ ᱥᱮᱨᱢᱟ ᱯᱤᱪᱷᱤ ᱵᱤᱨ ᱥᱚᱲᱮ ᱢᱮ, ᱚᱱᱟ ᱠᱷᱟᱹᱛᱤᱨ ᱜᱮ ᱚᱞᱚᱜ ᱢᱮ᱾ ᱟᱨ ᱥᱮᱨᱢᱟ ᱯᱤᱪᱷᱤ ᱵᱟᱨᱭᱟ ᱯᱮᱭᱟ ᱯᱨᱳᱜᱨᱟᱢ ᱢᱮ, ᱛᱟᱯᱚᱨᱮ ᱰᱤᱥᱠᱳ ᱞᱟᱜᱽᱬᱮ ᱮᱱᱮᱡ ᱢᱮ ᱥᱴᱮᱡᱽ ᱪᱮᱛᱟᱱ ᱨᱮ᱾ ᱪᱟᱵᱟᱭᱮᱱᱟ, ᱪᱮᱫ ᱦᱚᱸ ᱵᱟᱹᱱᱩᱜᱼᱟ᱾ ᱡᱩᱫᱤᱢ ᱚᱞᱚᱜ ᱠᱟᱱᱟ, ᱦᱚᱠ ᱟᱨ ᱟᱹᱭᱫᱟᱹᱨᱤ ᱵᱟᱧᱪᱟᱣ ᱛᱟᱢ, ᱯᱷᱤᱭᱩᱪᱟᱨ ᱨᱮ ᱪᱟᱹᱠᱨᱤ ᱢᱮ᱾ ᱟᱵᱚᱨᱤᱱ ᱟᱭᱳᱼᱵᱟᱵᱟ ᱛᱤᱱᱟᱹᱜ ᱠᱚᱥᱴᱚ ᱛᱮ ᱯᱩᱭᱥᱟᱹ ᱨᱳᱡᱽᱜᱟᱨ ᱠᱟᱛᱮ, ᱯᱩᱭᱥᱟᱹ ᱟᱨᱡᱟᱣ ᱠᱟᱛᱮ ᱟᱵᱚ ᱠᱚ ᱮᱢᱟ ᱵᱚᱱ ᱠᱟᱱᱟ ᱟᱨ ᱠᱚ ᱯᱟᱲᱦᱟᱣ ᱦᱚᱪᱚᱭᱮᱫ ᱵᱚᱱᱟ᱾ ᱡᱮ ᱦᱚᱯᱚᱱ ᱛᱤᱧᱮ ᱪᱟᱹᱠᱨᱤᱭᱟ, ᱦᱟᱲᱟᱢ ᱵᱩᱲᱦᱤ ᱵᱮᱲᱟ ᱨᱮ ᱢᱤᱢᱤᱫ ᱪᱩᱯᱩᱫ ᱫᱟᱠᱟ ᱮᱢᱟᱞᱤᱧᱟ, ᱟᱹᱞᱤᱧᱮ ᱟᱹᱥᱩᱞ ᱞᱤᱧᱟ, ᱥᱩᱠ ᱨᱮ ᱫᱚᱦᱚ ᱞᱤᱧᱟᱭ, ᱟᱨ ᱵᱟᱝᱠᱷᱟᱱ ᱟᱡ ᱨᱮᱦᱚᱸ ᱛᱚ ᱱᱟᱯᱟᱭ ᱨᱮ ᱟᱹᱥᱩᱞᱚᱜᱼᱟᱭ ᱦᱚᱯᱚᱱ ᱛᱟᱹᱧ᱾ ᱵᱟᱵᱚᱱ ᱩᱭᱦᱟᱹᱨᱮᱜᱼᱟ᱾ ᱚᱱᱟᱛᱮ ᱩᱱᱠᱩ ᱠᱚᱞᱮᱡᱽ ᱠᱚᱲᱟ ᱠᱩᱲᱤ ᱠᱚᱧ ᱱᱮᱦᱚᱨ ᱯᱮ ᱛᱟᱵᱚᱱᱟ, ᱟᱯᱮ ᱨᱟᱸᱜᱟᱣ ᱛᱟᱵᱚᱱ ᱯᱮ, ᱟᱯᱮ ᱡᱟᱦᱟᱸ ᱠᱷᱟᱹᱛᱤᱨ ᱯᱮ ᱚᱞᱚᱜ ᱠᱟᱱᱟ, ᱚᱱᱟ ᱠᱷᱟᱹᱛᱤᱨ ᱨᱮ ᱫᱚᱦᱚ ᱡᱚᱝ ᱯᱮ, ᱛᱟᱠᱤ ᱟᱯᱮ ᱯᱮ ᱟᱹᱥᱩᱞᱚᱜ ᱢᱟ᱾ ᱡᱟᱦᱟᱸ ᱦᱤᱞᱳᱜ ᱟᱯᱮ ᱯᱮ ᱪᱟᱹᱠᱨᱤ ᱫᱟᱲᱮᱭᱟᱜ ᱢᱟ, ᱟᱯᱮ ᱯᱮ ᱟᱹᱥᱩᱞ ᱫᱟᱲᱮᱭᱟᱜ ᱢᱟ, ᱤᱠᱷᱟᱹᱱ ᱚᱱᱟ ᱵᱟᱝ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱨᱟᱸᱜᱟᱜ ᱢᱟ, ᱠᱚᱞᱮᱡᱽ ᱯᱟᱣᱟᱨ ᱫᱚ, ᱭᱩᱛᱷ ᱯᱟᱣᱟᱨ ᱫᱚ ᱟᱹᱰᱤ ᱯᱟᱣᱟᱨ ᱟᱱᱟ᱾ ᱚᱞ ᱠᱟᱛᱮ ᱮᱢ ᱢᱟ, ᱨᱚᱲ ᱢᱟ, ᱜᱟᱞᱠᱟᱞᱟᱜ ᱢᱟ, ᱥᱚᱨᱠᱟᱨ ᱴᱷᱮᱱ ᱱᱮᱦᱚᱨᱚᱜ ᱢᱟ, ᱟᱱᱫᱳᱞᱚᱱ ᱢᱟ᱾ ᱛᱷᱤᱨ ᱠᱚᱜ ᱛᱮᱫᱚ ᱟᱢ ᱚᱞ ᱜᱮ ᱚᱞᱚᱜ ᱢᱮ, ᱚᱞ ᱜᱮ ᱚᱞᱚᱜ ᱢᱮ᱾ ᱵᱟᱰᱟᱭᱟᱯᱮ ᱵᱚᱭᱦᱟ, ᱜᱟᱯᱟ ᱢᱮᱭᱟᱝ ᱯᱚᱨᱤᱠᱠᱷᱟ ᱢᱮᱱᱟᱜᱼᱟ ᱟᱹᱫᱤᱵᱟᱹᱥᱤ ᱜᱤᱫᱽᱨᱟᱹ ᱠᱚᱣᱟᱜ, ᱠᱞᱟᱥ 8, 9, 10 ᱠᱚᱣᱟᱜ᱾ ᱦᱚᱞᱟ ᱢᱟᱫᱷᱮᱨ ᱯᱚᱨᱤᱠᱠᱷᱟ ᱠᱤᱛᱟᱹᱵ ᱠᱚ ᱮᱢᱟ ᱠᱚᱣᱟ ᱠᱚᱣᱟ᱾ ᱦᱚᱞᱟ ᱢᱟᱫᱷᱮᱨ ᱵᱚᱦᱤ ᱠᱚ ᱮᱢᱟ ᱠᱚᱣᱟ, ᱯᱚᱛᱚᱵ ᱠᱚ ᱮᱢᱟ ᱠᱚᱣᱟ ᱠᱚᱣᱟ᱾ ᱛᱤᱥ ᱠᱚ ᱯᱟᱲᱦᱟᱜᱼᱟ, ᱛᱤᱥ ᱠᱚ ᱮᱢᱟ ᱟᱹᱫᱤᱵᱟᱹᱥᱤ ᱜᱤᱫᱽᱨᱟᱹ ᱠᱚ? ᱟᱨ ᱩᱱᱠᱩ ᱡᱟᱦᱟᱸᱭ ᱥᱚᱨᱠᱟᱨ ᱦᱚᱲ ᱠᱚ, ᱱᱮᱛᱟ ᱠᱚ, ᱢᱚᱱᱛᱨᱤ ᱠᱚ, ᱯᱷᱚᱨᱮᱱ ᱨᱮᱠᱚ ᱯᱟᱲᱦᱟᱣ ᱦᱚᱪᱚ ᱠᱚᱣᱟ, ᱢᱟᱨᱟᱝ ᱢᱟᱨᱟᱝ ᱥᱠᱩᱞ ᱠᱚ ᱯᱟᱲᱦᱟᱣ ᱦᱚᱪᱚ ᱠᱚᱣᱟ᱾ ᱟᱵᱚ ᱞᱮᱠᱟ ᱨᱮᱸᱜᱮᱡ ᱚᱨᱮᱡ ᱦᱚᱲ ᱟᱹᱫᱤᱵᱟᱹᱥᱤ ᱠᱚᱜᱮ ᱚᱱᱠᱟᱱ ᱥᱠᱩᱞ ᱫᱚ ᱟᱞᱚ ᱠᱚ ᱯᱟᱲᱦᱟᱣ ᱫᱟᱲᱮᱭᱟᱜ ᱢᱟ, ᱟᱞᱚ ᱠᱚ ᱜᱮᱭᱟᱱ ᱥᱮᱭᱟᱱᱚᱜ ᱢᱟ᱾ ᱚᱱᱟ ᱠᱷᱟᱹᱛᱤᱨ ᱞᱟᱥᱴ ᱟᱣᱟᱨ ᱨᱮ ᱜᱟᱯᱟ ᱢᱮᱭᱟᱝ ᱯᱚᱨᱤᱠᱠᱷᱟ, ᱛᱮᱦᱮᱧ ᱵᱩᱦᱤ, ᱪᱮᱠᱟᱭᱟᱭ? ᱞᱟᱫᱟᱭ ᱪᱮ ᱨᱟᱯᱟᱜᱟᱭ? ᱵᱟᱵᱚ ᱢᱮᱱ ᱫᱟᱲᱮᱭᱟᱜ ᱠᱟᱱᱟ, ᱵᱟᱵᱚ ᱢᱮᱱ ᱫᱟᱲᱮᱭᱟᱜ ᱠᱟᱱᱟ᱾ ᱟᱨᱦᱚᱸ ᱟᱵᱚᱣᱟᱜ ᱚᱞᱪᱤᱠᱤ ᱛᱮ MLA teacher ᱠᱚ ᱵᱟᱦᱟᱞ ᱠᱟᱛᱮ, ᱵᱟᱦᱟᱞ ᱟᱠᱟᱫ ᱠᱚᱣᱟᱭ, ᱵᱚᱦᱤ ᱥᱟᱯᱞᱟᱭ ᱠᱟᱱᱟ, ᱮᱱᱠᱷᱟᱱ ᱩᱱᱠᱩ MLA teacher school ᱨᱮ ᱵᱟᱠᱚ ᱯᱟᱲᱦᱟᱣᱮᱫ ᱠᱚᱣᱟ᱾